ᱱᱤᱛᱚᱜ ᱢᱤᱫᱴᱟᱝ ᱢᱟᱨᱟᱝ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱠᱷᱚᱵᱚᱨ ᱦᱤᱡᱩᱜ ᱠᱟᱱᱟ, ᱥᱟᱭᱨᱟᱥ ᱢᱤᱥᱛᱨᱤ, ᱡᱟᱦᱟᱸᱭ ᱫᱚ ᱴᱟᱴᱟ ᱜᱨᱩᱯ ᱮᱱᱰ ᱥᱚᱱᱥ ᱨᱤᱱᱤᱡ ᱠᱟᱱ ᱛᱟᱦᱮᱱᱮ, ᱢᱟᱨᱮ ᱪᱮᱭᱟᱨᱢᱮᱱ ᱛᱟᱦᱮᱸ ᱠᱟᱱ ᱛᱟᱦᱮᱱ, ᱚᱱᱟ ᱚᱠᱛᱚ ᱨᱮ ᱡᱩᱫᱤ ᱞᱟᱹᱭ ᱦᱩᱭᱩᱜᱼᱟ, ᱩᱱᱤ ᱢᱤᱫᱴᱟᱝ ᱮᱠᱥᱤᱰᱮᱱᱴ ᱨᱮ ᱜᱚᱡ ᱜᱩᱨ ᱟᱠᱟᱱᱟᱭ᱾ ᱱᱚᱣᱟ ᱥᱟᱢᱟᱝ ᱨᱮ, ᱱᱚᱣᱟ ᱠᱟᱛᱷᱟ ᱱᱤᱛᱚᱜ ᱥᱟᱢᱟᱝ ᱨᱮ ᱦᱤᱡᱩᱜ ᱠᱟᱱᱟ, ᱵᱤᱡᱽᱱᱮᱥ ᱴᱟᱭᱠᱩᱱ ᱥᱟᱭᱨᱟᱥ ᱢᱤᱥᱛᱨᱤ ᱜᱚᱡ ᱜᱩᱨ ᱟᱠᱟᱱᱟᱭ ᱨᱳᱰ ᱮᱠᱥᱤᱰᱮᱱᱴ ᱨᱮ᱾ ᱫᱤᱞᱞᱤ ᱥᱩᱨ ᱨᱮ ᱢᱮᱱᱮᱫᱼᱟ ᱠᱚ ᱯᱟᱞᱜᱷᱚᱨ ᱡᱟᱦᱟᱸ ᱢᱮᱱᱟᱜ ᱟᱠᱟᱫᱼᱟ, ᱚᱸᱰᱮ ᱢᱤᱫᱴᱟᱝ ᱨᱮᱞᱣᱮ ᱥᱩᱫᱷᱟᱹᱨᱟᱹᱧ, ᱢᱤᱫ ᱦᱤᱥᱟᱹᱵ ᱛᱮ ᱡᱟᱦᱟᱸ ᱞᱮᱠᱟ ᱱᱚᱰᱮ ᱢᱤᱫᱴᱟᱝ ᱜᱟᱹᱰᱤ ᱮᱠᱥᱤᱰᱮᱱᱴ ᱦᱩᱭ ᱠᱟᱱᱟ ᱟᱨ ᱚᱱᱟ ᱜᱟᱹᱰᱤ ᱮᱠᱥᱤᱰᱮᱱᱴ ᱨᱮᱜᱮ ᱩᱱᱤ ᱜᱚᱡ ᱜᱩᱨ ᱟᱠᱟᱱᱟᱭ᱾ ᱱᱚᱣᱟ ᱢᱟᱨᱮ ᱪᱮᱭᱟᱨᱢᱮᱱ ᱠᱟᱱ ᱛᱟᱦᱮᱱᱮ, ᱴᱟᱴᱟ ᱮᱱᱰ ᱥᱚᱱᱥ ᱨᱤᱱᱤᱡ ᱢᱟᱨᱮ ᱪᱮᱭᱟᱨᱢᱮᱱ ᱠᱟᱱ ᱛᱟᱦᱮᱱᱮ ᱥᱟᱭᱨᱟᱥ ᱢᱤᱥᱛᱨᱤ᱾ ᱥᱟᱭᱨᱟᱥ ᱢᱤᱥᱛᱨᱤ ᱢᱟᱨᱟᱝ ᱠᱷᱚᱵᱚᱨ, ᱢᱤᱫᱴᱟᱝ ᱢᱟᱨᱟᱝ ᱵᱤᱡᱽᱱᱮᱥ ᱴᱟᱭᱠᱩᱱ ᱦᱚᱸ ᱠᱟᱱ ᱛᱟᱦᱮᱱᱮ, ᱨᱳᱰ ᱮᱠᱥᱤᱰᱮᱱᱴ ᱨᱮ ᱜᱚᱡ ᱜᱩᱨ ᱟᱠᱟᱱᱟᱭ᱾ ᱱᱚᱣᱟ ᱜᱟᱹᱰᱤ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱦᱤᱥᱟᱹᱵ ᱛᱮ ᱥᱟᱢᱟᱝ ᱠᱷᱚᱱ ᱪᱮᱫ ᱞᱮᱠᱟᱨᱮ ᱩᱱᱟᱹᱜ ᱨᱟᱹᱯᱩᱫ ᱟᱠᱟᱱᱟ᱾ ᱪᱤᱠᱤᱛᱥᱟ ᱞᱟᱹᱜᱤᱫ ᱛᱮ ᱦᱟᱥᱯᱟᱛᱟᱞ ᱛᱮᱠᱚ ᱤᱫᱤ ᱞᱮᱫᱮ ᱛᱟᱦᱮᱱ, ᱢᱮᱱᱠᱷᱟᱱ ᱚᱸᱰᱮ ᱡᱤᱣᱤ ᱵᱟᱝ ᱵᱟᱧᱪᱟᱣ ᱫᱟᱲᱮᱭᱟᱜ ᱛᱟᱭᱟ᱾ ᱯᱟᱞᱜᱷᱚᱨ ᱴᱷᱮᱱ ᱱᱚᱣᱟ ᱮᱠᱥᱤᱰᱮᱱᱴ ᱦᱩᱭ ᱠᱟᱱᱟ᱾ ᱫᱤᱞᱞᱤ ᱥᱩᱨ ᱨᱮᱱᱟᱜ ᱯᱟᱞᱜᱷᱚᱨ ᱡᱟᱦᱟᱸ ᱢᱮᱱᱟᱜ ᱟᱠᱟᱫ, ᱚᱸᱰᱮ ᱜᱮ ᱱᱚᱣᱟ ᱮᱠᱥᱤᱰᱮᱱᱴ ᱦᱩᱭ ᱠᱟᱱᱟ᱾ ᱟᱦᱢᱮᱫᱟᱵᱟᱫᱽ ᱢᱩᱢᱵᱟᱭ ᱥᱮᱱᱚᱜ ᱠᱟᱱ ᱛᱟᱦᱮᱱᱮ, ᱚᱱᱟ ᱢᱮᱱᱛᱮ ᱵᱟᱲᱟᱭ ᱠᱟᱱᱟ᱾ ᱚᱱᱟ ᱚᱠᱛᱚ ᱨᱮᱜᱮ ᱱᱚᱣᱟ ᱢᱟᱨᱟᱝ ᱚᱜᱷᱚᱴᱚᱱ, ᱡᱟᱦᱟᱸ ᱜᱷᱚᱴᱚᱱ ᱨᱮ ᱢᱤᱫᱴᱟᱝ ᱢᱟᱨᱟᱝ ᱵᱤᱡᱽᱱᱮᱥ ᱴᱟᱭᱠᱩᱱ ᱥᱟᱶᱛᱮ ᱴᱟᱴᱟ ᱮᱱᱰ ᱥᱚᱱᱥ ᱨᱤᱱᱤᱡ ᱢᱟᱨᱮ ᱪᱮᱭᱟᱨᱢᱮᱱ ᱜᱚᱡ ᱜᱩᱨ ᱟᱠᱟᱱᱟᱭ᱾ ᱥᱟᱭᱨᱟᱥ ᱢᱤᱥᱛᱨᱤ, ᱡᱟᱦᱟᱸᱭ ᱫᱚ ᱢᱟᱨᱟᱝ ᱵᱤᱡᱽᱱᱮᱥ ᱴᱟᱭᱠᱩᱱ ᱢᱮᱱᱛᱮ ᱵᱟᱲᱟᱭ ᱛᱟᱦᱮᱸ ᱠᱟᱱ ᱛᱟᱦᱮᱱ, ᱩᱱᱤᱭᱟᱜ ᱡᱤᱣᱤ ᱪᱟᱞᱟᱣ ᱠᱟᱱᱟ ᱱᱚᱣᱟ ᱨᱳᱰ ᱮᱠᱥᱤᱰᱮᱱᱴ ᱨᱮ᱾ ᱟᱨ ᱡᱩᱫᱤ ᱱᱚᱣᱟ ᱦᱤᱥᱟᱹᱵ ᱛᱮ ᱧᱮᱞ ᱦᱩᱭᱩᱜ ᱠᱷᱟᱱ ᱫᱚ ᱱᱚᱣᱟ ᱢᱤᱫᱴᱟᱝ ᱢᱟᱨᱟᱝ ᱡᱷᱚᱴᱠᱟ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱮ ᱢᱤᱫᱴᱟᱝ ᱢᱟᱨᱟᱝ ᱵᱤᱡᱽᱱᱮᱥᱢᱮᱱ ᱢᱤᱫᱴᱟᱝ ᱛᱮ ᱡᱚᱠᱷᱚᱱᱮ ᱜᱚᱡ ᱜᱩᱨᱩᱜᱼᱟ, ᱤᱱᱟᱹ ᱠᱷᱟᱱ ᱫᱚ ᱢᱤᱫ ᱦᱤᱥᱟᱹᱵ ᱛᱮ ᱵᱟᱲᱟᱭᱚᱜᱼᱟ, ᱟᱡ ᱛᱟᱭᱚᱢ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ, ᱟᱡ ᱵᱮᱱᱟᱣ ᱟᱠᱟᱫ ᱡᱟᱦᱟᱸ ᱠᱳᱢᱯᱟᱱᱤ ᱦᱩᱭᱮᱱ ᱟᱨ ᱵᱟᱝ ᱡᱟᱦᱟᱸ ᱞᱮᱠᱟᱱ ᱢᱤᱫ ᱦᱤᱥᱟᱹᱵ ᱛᱤᱸᱜᱩ ᱟᱠᱟᱫ ᱟᱡᱟᱜ ᱢᱟᱨᱟᱝ ᱤᱱᱰᱟᱥᱴᱨᱤ ᱠᱚ ᱦᱩᱭᱮᱱ, ᱱᱚᱣᱟ ᱤᱫᱤ ᱠᱟᱛᱮ ᱱᱚᱣᱟ ᱠᱚᱨᱮ ᱤᱯᱷᱮᱠᱴ ᱯᱟᱲᱟᱣ ᱫᱟᱲᱮᱭᱟᱜᱼᱟ᱾ ᱢᱮᱱᱠᱷᱟᱱ ᱢᱟᱨᱟᱝ ᱠᱟᱛᱷᱟ ᱦᱩᱭᱩᱜ ᱠᱟᱱᱟ, ᱜᱚᱡ ᱜᱩᱨ ᱟᱠᱟᱱᱟᱭ ᱢᱟᱨᱮ ᱴᱟᱴᱟ ᱜᱨᱩᱯ ᱨᱤᱱᱤᱡ ᱪᱮᱭᱟᱨᱢᱮᱱ ᱥᱟᱭᱨᱟᱥ ᱢᱤᱥᱛᱨᱤ ᱯᱟᱞᱜᱷᱚᱨ ᱨᱮ᱾ ᱱᱚᱣᱟ ᱤᱫᱤ ᱠᱟᱛᱮ ᱡᱟᱹᱥᱛᱤ ᱠᱟᱭᱛᱮ ᱟᱯᱰᱮᱴ ᱵᱟᱲᱟᱭ ᱦᱩᱭᱩᱜᱼᱟ, ᱪᱮᱫ ᱞᱮᱠᱟ ᱦᱩᱭ ᱞᱮᱱ ᱛᱟᱦᱮᱸᱫ, ᱥᱟᱢᱮᱞᱟ ᱥᱟᱺᱦᱤᱡ ᱛᱮ ᱱᱚᱣᱟ ᱤᱫᱤ ᱠᱟᱛᱮ ᱱᱚᱣᱟ ᱨᱮᱱᱟᱜ ᱟᱯᱰᱮᱴ ᱤᱫᱤ ᱦᱩᱭᱩᱜᱼᱟ᱾ ᱤᱧ ᱥᱟᱞᱟᱜ ᱛᱮ ᱫᱚᱥᱢᱟᱛ ᱥᱚᱨᱮᱱ ᱜᱚᱢᱠᱮ ᱡᱚᱯᱲᱟᱣ ᱟᱠᱟᱱᱟᱭ᱾ ᱫᱚᱥᱢᱟᱛ ᱜᱚᱢᱠᱮ, ᱱᱚᱣᱟ ᱧᱮᱞ ᱦᱩᱭᱩᱜ ᱠᱷᱟᱱ ᱫᱚ ᱢᱟᱨᱟᱝ ᱢᱤᱫᱴᱟᱝ ᱢᱟᱨᱟᱝ ᱫᱩᱠ ᱨᱮᱱᱟᱜ ᱠᱷᱚᱵᱚᱨ᱾ ᱡᱩᱫᱤ ᱞᱟᱹᱭ ᱦᱩᱭᱩᱜ ᱠᱷᱟᱱ ᱫᱚ ᱵᱤᱡᱽᱱᱮᱥ ᱴᱟᱭᱠᱩᱱ ᱠᱟᱱ ᱛᱟᱦᱮᱱᱮ ᱥᱟᱭᱨᱟᱥ ᱢᱤᱥᱛᱨᱤ, ᱢᱮᱱᱠᱷᱟᱱ ᱪᱮᱫ ᱞᱮᱠᱟᱛᱮ ᱱᱚᱣᱟ ᱮᱠᱥᱤᱰᱮᱱᱴ ᱦᱩᱭ ᱠᱟᱱᱟ, ᱛᱤᱱ ᱡᱚᱠᱷᱚᱱ ᱦᱩᱭ ᱠᱟᱱᱟ, ᱱᱚᱣᱟ ᱠᱚ ᱵᱟᱵᱚᱫ ᱛᱮ ᱪᱮᱫ ᱠᱚ ᱟᱨ ᱟᱯᱰᱮᱴ ᱢᱮᱱᱟᱜ ᱟᱠᱟᱫ? ᱥᱟᱭᱨᱟᱥ ᱢᱤᱥᱛᱨᱤ ᱢᱮᱱ ᱞᱮᱠᱷᱟᱱ ᱫᱚ ᱩᱫᱽᱫᱳᱜᱽ ᱡᱚᱜᱚᱛ ᱨᱤᱱᱤᱡ ᱟᱹᱰᱤ ᱢᱟᱨᱟᱝ ᱧᱩᱛᱩᱢ ᱠᱟᱱᱟ᱾ ᱱᱚᱣᱟ ᱴᱟᱴᱟ ᱥᱚᱱᱥ ᱨᱤᱱᱤᱡ ᱯᱩᱨᱵ ᱪᱮᱭᱟᱨᱢᱮᱱ ᱦᱚᱸᱭ ᱛᱟᱦᱮᱸ ᱠᱟᱱᱟ᱾ ᱡᱟᱦᱟᱸ ᱞᱮᱠᱟ ᱫᱚ ᱢᱩᱢᱵᱟᱭ ᱠᱷᱚᱱ ᱡᱟᱦᱟᱸ ᱞᱮᱠᱟ ᱨᱤᱯᱳᱨᱴ ᱧᱟᱢ ᱟᱠᱟᱱᱟ ᱡᱮ ᱩᱱᱤ ᱟᱦᱢᱫᱟᱵᱟᱫᱽ ᱠᱷᱚᱱ ᱛᱮᱦᱮᱧ ᱢᱩᱢᱵᱟᱭ ᱨᱩᱣᱟᱹᱲ ᱠᱟᱱ ᱛᱟᱦᱮᱸ ᱠᱟᱱᱟ, ᱢᱮᱱᱠᱷᱟᱱ ᱨᱩᱣᱟᱹᱲ ᱠᱟᱱ ᱚᱠᱛᱚ ᱟᱡᱟᱜ ᱡᱟᱦᱟᱸ ᱜᱟᱹᱰᱤ ᱢᱩᱢᱵᱟᱭ ᱨᱮᱱᱟᱜ ᱯᱟᱞᱜᱷᱚᱨ ᱥᱩᱨ ᱨᱮ ᱥᱟᱲᱟᱠ ᱦᱟᱫᱥᱟ ᱨᱮ ᱢᱤᱫᱴᱤᱡ ᱢᱟᱱᱮ ᱜᱟᱹᱰᱤ ᱛᱟᱭ ᱯᱟᱞᱴᱤᱭᱮᱱᱟ ᱟᱨ ᱡᱟᱦᱟᱸ ᱨᱮ ᱟᱡ ᱥᱟᱶᱛᱮ, ᱥᱟᱭᱨᱟᱥ ᱢᱤᱥᱛᱨᱤ ᱥᱟᱶᱛᱮ ᱟᱨ ᱵᱟᱨ ᱦᱚᱲ ᱦᱚᱸᱠᱤᱱ ᱜᱚᱡ ᱜᱩᱨ ᱟᱠᱟᱱᱟ᱾ ᱡᱟᱦᱟᱸ ᱞᱮᱠᱟ ᱵᱟᱰᱟᱭ ᱧᱟᱢ ᱟᱠᱟᱱᱟ ᱡᱮ ᱩᱱᱤ ᱯᱟᱞᱜᱷᱟᱨ ᱥᱟᱯᱩᱨᱡᱤ, ᱢᱟᱱᱮ ᱰᱤᱵᱷᱟᱭᱰᱟᱨ ᱛᱮ ᱡᱟᱦᱟᱸ ᱞᱮᱠᱟ ᱡᱮ ᱴᱟᱠᱨᱟᱣ ᱮᱱᱟ, ᱴᱟᱠᱨᱟᱣ ᱵᱟᱫ ᱚᱸᱰᱮ ᱟᱭᱢᱟ ᱦᱚᱲ ᱡᱟᱦᱟᱸ ᱞᱮᱠᱟ ᱡᱮ ᱚᱸᱰᱮ ᱠᱚ ᱤᱭᱟᱹ ᱟᱠᱟᱱᱟ, ᱵᱷᱤᱲ ᱟᱠᱟᱱᱟ, ᱪᱮᱫ ᱞᱮᱠᱟᱨᱮ ᱟᱹᱰᱤ ᱥᱯᱮᱥᱟᱞ ᱜᱟᱹᱰᱤ ᱦᱟᱱᱛᱮ ᱠᱷᱚᱱ ᱦᱤᱡᱩᱜ ᱠᱟᱱ ᱛᱟᱦᱮᱸ ᱠᱟᱱᱟ᱾ ᱦᱚᱲ ᱠᱚᱣᱟᱜ ᱛᱷᱚᱲ ᱛᱷᱚᱲᱟ ᱢᱟᱱᱮ ᱚᱱᱩᱢᱟᱱ ᱜᱮ ᱵᱟᱝ ᱛᱟᱦᱮᱸ, ᱡᱟᱦᱟᱸ ᱜᱟᱹᱰᱤ ᱚᱱᱮ ᱥᱯᱤᱰ ᱛᱮ ᱡᱟᱦᱟᱸ ᱦᱤᱡᱩᱜ ᱠᱟᱱ ᱛᱟᱦᱮᱸ ᱠᱟᱱᱟ, ᱟᱨ ᱟᱪᱠᱟ ᱜᱮ ᱪᱮᱫ ᱞᱮᱠᱟᱨᱮ ᱯᱟᱞᱴᱤᱭᱮᱱᱟ᱾ ᱢᱮᱱᱠᱷᱟᱱ ᱚᱸᱰᱮ ᱨᱮᱱ ᱡᱟᱦᱟᱸ ᱡᱮ ᱞᱳᱠᱟᱞ ᱠᱚᱣᱟᱜ ᱞᱟᱹᱭ ᱡᱮ ᱜᱟᱹᱰᱤ ᱟᱹᱰᱤ ᱥᱯᱤᱰ ᱨᱮ ᱛᱟᱦᱮᱸ ᱠᱟᱱᱟ, ᱟᱨ ᱚᱱᱟ ᱵᱟᱫ ᱠᱤᱪᱷᱩᱜᱟᱱ ᱚᱱᱠᱟ ᱮᱴᱠᱮᱴᱚᱬᱮ ᱟᱪᱠᱟ ᱥᱤᱨᱡᱟᱹᱣ ᱮᱱᱟ, ᱡᱟᱦᱟᱸᱛᱮ ᱚᱱᱮ ᱢᱤᱫ ᱯᱟᱦᱴᱟ ᱨᱮ ᱡᱟᱦᱟᱸ ᱡᱮ ᱰᱤᱵᱷᱟᱭᱰᱟᱨ ᱛᱟᱦᱮᱸ ᱠᱟᱱᱟ, ᱚᱱᱟ ᱴᱟᱠᱨᱟᱣ ᱮᱱᱟ᱾ ᱠᱷᱟᱱ ᱵᱟᱲᱟᱭ ᱡᱚᱝ ᱠᱟᱛᱷᱟ ᱠᱟᱱᱟ ᱡᱮ ᱡᱟᱦᱟᱸᱭ ᱥᱟᱭᱨᱟᱥ ᱢᱤᱥᱛᱨᱤ ᱠᱟᱱᱟᱭ, ᱩᱱᱤᱭᱟᱜ ᱧᱩᱛᱩᱢ, ᱢᱟᱱᱮ ᱩᱱᱤ ᱫᱚ ᱟᱹᱰᱤ ᱦᱩᱰᱤᱧ ᱦᱩᱰᱤᱧ ᱦᱚᱲ ᱫᱚ ᱵᱟᱝ ᱛᱟᱦᱮᱸ ᱠᱟᱱᱟᱭ᱾ ᱯᱟᱞᱚᱱᱡᱤ ᱥᱟᱯᱩᱨᱡᱤ ᱩᱱᱤ ᱦᱩᱰᱤᱧ ᱵᱮᱴᱟ ᱠᱟᱱᱟᱭ, ᱟᱨ ᱚᱱᱟ ᱦᱚᱸ ᱟᱹᱰᱤ ᱢᱟᱨᱟᱝ ᱢᱟᱱᱮ ᱤᱱᱰᱟᱥᱴᱨᱤᱭᱟᱞᱤᱥᱴ᱾ ᱩᱱᱤ ᱡᱚᱛᱚ ᱠᱷᱚᱱ ᱦᱩᱰᱤᱧ ᱠᱚᱲᱟ ᱜᱤᱫᱽᱨᱟᱹᱭ ᱛᱟᱦᱮᱸ ᱠᱟᱱᱟ᱾ ᱟᱨ ᱱᱚᱝᱠᱟ ᱟᱪᱟᱱᱟᱠ ᱵᱟᱰᱟᱭ ᱧᱟᱢ ᱠᱟᱛᱮ ᱩᱫᱽᱫᱳᱜᱽ ᱡᱟᱜᱟᱛ ᱨᱮ ᱟᱹᱰᱤ ᱢᱟᱨᱟᱝ ᱦᱟᱹᱱ ᱦᱩᱭ ᱟᱠᱟᱱᱟ᱾ ᱮᱠᱟᱞ, ᱟᱭᱢᱟ ᱥᱟᱨᱦᱟᱣ ᱫᱟᱥᱢᱟᱛ ᱜᱚᱢᱠᱮ, ᱥᱟᱱᱟᱢ ᱞᱮᱠᱟᱱᱟᱜ ᱠᱷᱚᱵᱚᱨ ᱞᱟᱹᱜᱤᱫ᱾ ᱡᱟᱦᱟᱸ ᱞᱮᱠᱟ ᱞᱟᱹᱭᱮᱫᱼᱟ ᱫᱚ ᱥᱟᱭᱨᱟᱥ ᱢᱤᱥᱛᱨᱤ ᱥᱩᱢᱩᱝ ᱫᱚ ᱵᱟᱝᱟ, ᱟᱡ ᱥᱟᱞᱟᱜ ᱛᱮ ᱟᱨ ᱵᱟᱨ ᱦᱚᱲ ᱠᱤᱱ ᱛᱟᱦᱮᱸ ᱠᱟᱱ ᱛᱟᱦᱮᱸᱱ, ᱩᱱᱠᱤᱱᱟᱜ ᱡᱤᱣᱤ ᱪᱟᱞᱟᱣ ᱟᱠᱟᱱᱟ᱾ ᱢᱤᱫᱴᱟᱝ ᱢᱟᱨᱟᱝ ᱡᱟᱦᱟᱸ ᱩᱫᱽᱫᱳᱜᱽ ᱡᱚᱜᱚᱛ ᱨᱮ ᱢᱤᱫᱴᱟᱝ ᱫᱩᱠ ᱨᱮᱱᱟᱜ ᱠᱟᱛᱷᱟ ᱠᱟᱱᱟ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ ᱥᱟᱭᱨᱟᱥ ᱢᱤᱥᱛᱨᱤ ᱢᱮᱱ ᱞᱮᱠᱷᱟᱱ ᱫᱚ ᱧᱩᱛᱩᱢᱟᱱ ᱦᱚᱲ ᱠᱟᱱ ᱛᱟᱦᱮᱱᱮ, ᱵᱟᱲᱟᱭ ᱛᱟᱦᱮᱱ ᱠᱚ ᱛᱤᱱ ᱡᱚᱠᱷᱚᱱ ᱴᱟᱴᱟ ᱮᱱᱰ ᱥᱚᱱᱥ ᱨᱤᱱᱤᱡ ᱪᱮᱭᱟᱨᱢᱮᱱ ᱞᱮᱠᱟᱛᱮ ᱛᱟᱦᱮᱸ ᱠᱟᱱᱟᱭ᱾ ᱚᱱᱟ ᱛᱟᱭᱚᱢ ᱛᱮ ᱧᱮᱞ ᱦᱩᱭᱩᱜ ᱠᱷᱟᱱ ᱫᱚ ᱟᱨ ᱢᱤᱫᱴᱟᱝ ᱢᱟᱨᱟᱝ ᱵᱤᱡᱽᱱᱮᱥ ᱴᱟᱭᱠᱩᱱ ᱢᱮᱱᱛᱮ ᱦᱚᱸ ᱟᱡᱟᱜ ᱧᱩᱛᱩᱢ ᱢᱮᱱᱟᱜ ᱟᱠᱟᱫ ᱱᱤᱛᱚᱜ ᱵᱷᱟᱨᱚᱛ ᱫᱤᱥᱚᱢ ᱨᱮ᱾ ᱟᱨ ᱛᱮᱦᱮᱧ ᱟᱡ ᱱᱚᱣᱟ ᱨᱳᱰ ᱮᱠᱥᱤᱰᱮᱱᱴ ᱨᱮ ᱜᱚᱡ ᱜᱩᱨ ᱟᱠᱟᱱᱟᱭ᱾